मेरा मिट्ठू है, वो नहीं आएगा। ᱱᱩᱭ ᱛᱟᱞᱮ ᱱᱚᱜᱼᱚ ᱱᱚᱰᱮ ᱢᱮᱱᱟᱭᱟ᱾ ᱢᱟᱨᱟᱝ᱾ ᱢᱤᱴᱷᱩ᱾ ᱤᱭᱟᱹ ᱥᱟᱵ ᱞᱮᱫᱮᱭᱟ᱾ ᱱᱩᱭ ᱢᱟᱨᱟᱝ᱾ ᱥᱟᱱᱟᱢ ᱠᱚᱜᱮ ᱡᱚᱦᱟᱨ ᱥᱮᱛᱟᱜ ᱥᱮᱛᱟᱜ ᱨᱮ᱾ ᱟᱨ ᱛᱮᱦᱮᱧ ᱫᱚ ᱟᱹᱰᱤ ᱪᱮᱦᱨᱟ ᱵᱩᱡᱷᱟᱹᱜ ᱠᱟᱱᱟ ᱥᱮ᱾ ᱟᱨ ᱱᱤᱛᱚᱜ ᱥᱟᱰᱮ ᱠᱟᱱᱟ 5ᱴᱟ ᱥᱟᱰᱮ ᱠᱟᱱᱟ, 5 ᱥᱟᱰᱮ ᱠᱟᱛᱮ 10 ᱢᱤᱱᱤᱴ ᱦᱩᱭᱩᱜ᱾ ᱪᱮᱬᱮ ᱠᱚ ᱚᱠᱟ ᱪᱟᱵᱟᱭᱮᱱ ᱠᱚ, ᱩᱰᱟᱹᱣ ᱪᱟᱵᱟᱭᱮᱱᱟ ᱠᱚ, ᱚᱱᱟ ᱠᱚ ᱛᱟᱦᱮᱸ ᱠᱟᱱᱟ, ᱩᱰᱟᱹᱣ ᱮᱱᱟ ᱠᱚ᱾ ᱪᱟᱸᱫᱚ ᱨᱟᱠᱟᱵ ᱞᱮᱱᱠᱷᱟᱱ ᱦᱟᱱᱠᱩ ᱛᱟᱨᱟ, ᱦᱟᱱᱠᱩ ᱛᱟᱨᱟ, ᱦᱟᱱᱠᱩ ᱢᱤᱴᱷᱩ᱾ ᱦᱟᱹᱱᱤ, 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 ᱦᱟᱹᱱᱤ ᱪᱮᱬᱮ, ᱦᱟᱹᱱᱤ, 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 ᱦᱟᱹᱱᱠᱩ ᱪᱮᱬᱮ ᱠᱚ ᱩᱰᱟᱹᱜ ᱠᱟᱱᱟ ᱠᱚ, ᱱᱩᱠᱩ ᱛᱟᱨᱟ, ᱦᱟᱹᱱᱠᱩ ᱤᱭᱟᱹ ᱠᱟᱱᱟ ᱠᱚ, ᱱᱩᱠᱩ ᱫᱚ ᱯᱟᱣᱨᱟ ᱠᱟᱱᱟ ᱠᱚ᱾ ᱟᱹᱰᱤ ᱥᱟᱺᱜᱤᱧ ᱠᱚᱨᱮ ᱩᱰᱟᱹᱜ ᱠᱟᱱᱟ ᱠᱚ᱾ ᱟᱨ ᱱᱚᱛᱮ ᱨᱮ ᱠᱟᱹᱞᱩ ᱛᱟᱞᱮ, ᱦᱟᱹᱱᱤ ᱛᱚ ᱥᱤᱫᱟᱹᱱᱟᱜ ᱪᱷᱟᱛ ᱨᱮ ᱫᱮᱡᱚᱜ, ᱱᱩᱠᱩ ᱪᱷᱟᱛ, ᱦᱟᱹᱱᱠᱩ, ᱱᱩᱠᱩ ᱪᱮᱬᱮ ᱛᱤᱱᱟᱹᱜ ᱥᱟᱸᱜᱮ ᱱᱟᱜ ᱠᱚ᱾ ᱛᱤᱱᱟᱹᱜ ᱰᱷᱮᱨ ᱠᱚ ᱩᱰᱟᱹᱣ ᱵᱟᱲᱟᱭ ᱠᱟᱱᱟ᱾ ᱥᱮᱛᱟᱜ ᱥᱮᱛᱟᱜ ᱫᱚ ᱯᱩᱨᱟᱹ ᱩᱰᱟᱹᱣ ᱵᱟᱲᱟᱭᱟᱠᱚ᱾ ᱟᱨ ᱥᱮᱛᱟᱜ ᱥᱮᱛᱟᱜ ᱛᱤᱱᱟᱹᱜ ᱪᱮᱦᱨᱟ ᱵᱩᱡᱷᱟᱹᱜᱼᱟ ᱥᱮ, ᱟᱹᱰᱤ ᱪᱮᱦᱨᱟ ᱵᱩᱡᱷᱟᱹᱜᱼᱟ, ᱤᱧ ᱢᱟ ᱟᱹᱰᱤ ᱪᱮᱦᱨᱟᱧ ᱵᱩᱡᱷᱟᱹᱣᱟ᱾ ᱟᱨ ᱱᱤᱛᱚᱜ ᱤᱧ ᱟᱹᱰᱤ ᱫᱤᱱ ᱫᱤᱱ ᱠᱮ ᱵᱟᱫ ᱵᱞᱚᱜᱤᱝ ᱠᱚᱨᱟᱣᱮᱫᱼᱟ ᱥᱮ, ᱰᱮᱞᱤ ᱰᱮᱞᱤ ᱵᱞᱚᱜ ᱪᱮᱫ ᱢᱤᱫᱴᱮᱡ ᱡᱤᱱᱤᱥ ᱜᱮ ᱚᱲᱟᱜ ᱨᱮᱜᱮ ᱛᱟᱦᱮᱸ ᱦᱩᱭᱩᱜ ᱠᱟᱱᱟ᱾ ᱟᱨ ᱥᱮ ᱪᱮᱫ ᱪᱤᱠᱟᱹ? ᱥᱮᱛᱟᱜ ᱥᱮᱛᱟᱜ ᱫᱟᱬᱟ ᱵᱟᱲᱟ ᱞᱮᱠᱷᱟᱱ ᱟᱹᱰᱤ ᱪᱮᱦᱨᱟ ᱵᱩᱡᱷᱟᱹᱜᱼᱟ, ᱨᱮᱭᱟᱲ ᱨᱮᱭᱟᱲ ᱵᱩᱡᱷᱟᱹᱜᱼᱟ᱾ ᱟᱨ ᱱᱚᱜᱼᱚᱭ ᱫᱟᱠᱟ ᱤᱥᱤᱱ ᱦᱩᱭᱩᱜ ᱠᱟᱱᱟ ᱥᱮ, ᱟᱨ ᱱᱚᱛᱮ ᱨᱮ ᱟᱴᱟᱧ ᱥᱤᱯᱤ ᱟᱠᱟᱫᱼᱟ ᱟᱨ ᱩᱥᱠᱮ ᱵᱮᱱᱟᱣ ᱦᱩᱭᱩᱜᱼᱟ᱾ साला मेरा मिट्ठू है, वो नहीं आएगा। ᱱᱩᱭ ᱛᱟᱞᱮ ᱱᱚᱜᱼᱚ ᱱᱚᱰᱮ ᱢᱮᱱᱟᱭᱟ᱾ ᱢᱟᱨᱟᱝ᱾ ᱢᱤᱴᱷᱩ᱾ ᱤᱭᱟᱹ ᱥᱟᱵ ᱞᱮᱫᱮᱭᱟ᱾ ᱱᱩᱭ ᱢᱟᱲᱟᱝ ᱨᱮᱜᱮ ᱞᱟᱹᱭ ᱠᱮᱜᱼᱟ ᱪᱤᱞᱤ ᱠᱟᱱᱟ ᱵᱟᱝ᱾ ᱨᱟᱜ ᱮ ᱴᱤ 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 ᱨᱟᱜ ᱪᱷᱩᱴᱟᱹᱣ ᱮᱱᱟ ᱱᱩᱭ ᱛᱟᱞᱮ᱾ ᱱᱩᱭ ᱴᱤ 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 ᱨᱟᱜ ᱮᱜᱼᱟᱭ᱾ ᱟᱪᱪᱷᱟ, ᱫᱮᱠᱷᱟᱣ ᱢᱮ ᱪᱤᱞᱤ ᱠᱟᱱᱟᱭ ᱱᱟᱜ᱾ ᱟᱨ ᱱᱩᱭ ᱧᱩᱛᱩᱢ ᱛᱟᱭ ᱫᱚ ᱠᱟᱱᱟ ᱢᱤᱴᱷᱩ᱾ ᱟᱨ ᱢᱤᱫᱴᱤᱡ ᱚᱲᱟᱜ ᱠᱚ ᱟᱹᱜᱩ ᱠᱟᱫᱮᱭᱟ ᱛᱮᱦᱮᱧ, ᱦᱮᱸ ᱥᱮ? ᱟᱨ ᱱᱚᱣᱟ ᱵᱷᱤᱛᱤᱨ ᱨᱮ ᱪᱤᱞᱤ ᱢᱮᱱᱟᱭ, ᱱᱩᱭ ᱛᱟᱨᱟ ᱵᱟᱭ ᱧᱮᱞᱚᱜ ᱠᱟᱱᱟ᱾ ᱪᱤᱞᱤ ᱠᱟᱱᱟᱭ? ᱟᱪᱪᱷᱟ, ᱨᱟᱜ ᱛᱮ ᱴᱩ ᱴᱩ ᱴᱩ᱾ ᱢᱤᱴᱷᱩ᱾ ᱟᱞᱚᱢ ᱦᱤᱞᱟᱹᱣᱟ, ᱦᱤᱞᱟᱹᱣ ᱫᱚ ᱟᱞᱚᱢ ᱦᱤᱞᱟᱹᱣᱟ᱾ ᱳᱭ, ᱱᱩᱭ ᱛᱟᱨᱤ᱾ ᱢᱤᱴᱷᱩ᱾ ᱚᱠᱟᱭᱮᱱᱟ? ᱠᱮᱢᱮᱨᱟ ᱵᱟᱭ ᱴᱷᱤᱠᱟᱹᱜ ᱠᱟᱱᱟ᱾ ᱠᱮᱢᱮᱨᱟ ᱫᱚ ᱚᱠᱟᱭᱮᱱᱟ? ᱵᱟᱭ ᱧᱮᱞᱚᱜ ᱠᱟᱱᱟ᱾ ᱱᱩᱭ ᱛᱟᱨᱤ, ᱱᱩᱭ᱾ ᱴᱩ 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 ᱴᱩ᱾ ᱠᱚᱭᱚᱜ ᱠᱟᱭ᱾ ᱱᱩᱭ ᱛᱟᱨᱤ᱾ ᱴᱩ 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 ᱴᱩ᱾ ᱤᱭᱟᱹ, ᱞᱟᱹᱭᱚᱜ ᱠᱟᱱᱟ᱾ ᱫᱟᱹᱭ ᱞᱟᱹᱭᱟᱹᱧ ᱠᱟᱱᱟ, ᱱᱩᱭ ᱛᱟᱨᱤ᱾ ᱢᱤᱴᱩ ᱠᱟᱱᱟᱭ᱾ ᱟᱨ ᱦᱚᱞᱟ ᱜᱮ ᱦᱮᱡ ᱟᱠᱟᱱᱟᱭ᱾ ᱵᱟᱪᱮ ᱱᱤᱴᱩ? ᱮ ᱱᱤᱴᱩ᱾ ᱦᱚᱞᱟ ᱜᱮ ᱟᱹᱜᱩ ᱞᱮᱫᱮᱭᱟᱞᱮ᱾ ᱱᱩᱭ ᱛᱟᱨᱤ᱾ ᱵᱤᱴᱤ ᱛᱟᱠᱚ ᱨᱟᱜᱮᱜᱼᱟ ᱪᱮᱫ ᱞᱮᱠᱟ, T T T T ᱠᱟᱱᱟᱭ᱾ ᱵᱤᱴᱤ ᱵᱟᱭ ᱠᱟᱱᱟ, ᱵᱤᱴᱤ, ᱵᱤᱴᱤ, ᱵᱤᱴᱤ᱾ अरे, इसको तार निकालो। ᱛᱤᱱᱟᱹᱜ ᱨᱚᱲ ᱥᱟᱰᱮ ᱩᱱᱟᱹᱜ ᱴᱤ ᱴᱤᱜᱚᱜᱼᱟ᱾ ᱵᱤᱴᱤ ᱛᱟᱠᱚ ᱦᱮᱡ ᱞᱮᱱ ᱛᱟᱦᱮᱸᱫ᱾ ᱟᱨ ᱱᱩᱠᱩ ᱫᱚ ᱟᱡ ᱟᱭᱳ ᱫᱚ ᱥᱟᱵ ᱠᱮᱫᱟᱭ᱾ ᱦᱟᱸ, ᱟᱨ ᱢᱤᱫᱴᱤᱡ ᱚᱲᱟᱜ ᱫᱮᱠᱷᱚ᱾ ᱱᱤᱛᱚᱜ ᱤᱧ ᱯᱳᱪᱷᱟ ᱠᱟᱜ ᱪᱮᱫ ᱞᱮᱠᱟ ᱚᱫᱟ ᱜᱮᱭᱟ᱾ ᱦᱮᱸ, ᱚᱰᱚᱠᱟᱭ ᱵᱤᱱ ᱫᱚ᱾ ᱦᱟᱱᱤ ᱱᱤᱰᱚ᱾ ᱦᱟᱱᱤ ᱛᱟᱹᱨᱤ᱾ ᱪᱚᱴ ᱥᱮᱫ ᱠᱚᱭᱚᱜ ᱠᱮᱫ᱾ ᱟᱨ ᱦᱚᱞᱟ ᱫᱚ ᱡᱟᱸᱜᱟ ᱨᱮ ᱵᱟᱡᱟᱣ ᱞᱮᱱᱟᱭ ᱛᱟᱦᱮᱸᱫ ᱥᱮ? ᱱᱩᱭ ᱛᱟᱨᱟ ᱧᱮᱞ ᱯᱮ ᱱᱤᱰᱚ᱾ ᱫᱚᱱᱮᱜᱼᱟ ᱛᱟᱦᱮᱸᱫ ᱥᱮ? ᱵᱟᱡᱟᱣ ᱠᱟᱫᱟᱞᱮ᱾ ᱛᱤᱱᱟᱹᱜ ᱫᱩᱲᱤ ᱧᱮᱞᱚᱜ ᱠᱟᱱᱟ, ᱱᱚᱜᱼᱚ ᱱᱟ ᱡᱟᱸᱜᱟ ᱨᱮ ᱵᱟᱡᱟᱣ ᱞᱮᱱᱟ, ᱚᱠᱟ ᱱᱚᱜᱼᱚᱭ ᱛᱟᱨᱟ ᱢᱟ ᱛᱚ ᱤᱭᱟᱹ ᱜᱮ᱾ ᱪᱚᱞ, ᱤᱥᱠᱟ ᱯᱷᱳᱴᱳ ᱧᱮᱞᱚᱜ ᱠᱟᱱᱟ᱾ ᱯᱷᱳᱴᱳ ᱠᱚᱨᱚ᱾ ᱱᱚᱜᱼᱚᱭ ᱛᱟᱨᱟ᱾ ᱯᱷᱳᱴᱳ ᱠᱚᱨᱚ᱾ ᱱᱚᱜᱼᱚ ᱱᱟ ᱡᱟᱸᱜᱟ ᱨᱮ ᱱᱚᱜᱼᱚᱭ ᱛᱟᱨᱟ ᱢᱟ ᱛᱚ ᱤᱭᱟᱹᱭᱮᱱᱟ᱾ ᱥᱟᱥᱟᱝ ᱞᱮ ᱞᱟᱜᱟᱣ ᱟᱫᱮᱭᱟ, ᱮᱱᱠᱷᱟᱱ ᱫᱚ ᱴᱷᱤᱠ ᱮᱱᱟ᱾ ᱢᱟᱭᱟᱢ ᱛᱟᱭ ᱵᱚᱱᱫᱚᱭᱮᱱᱟ, ᱠᱟᱴᱟ ᱫᱚ ᱱᱚᱜᱼᱚᱭ ᱨᱟᱹᱯᱩᱫ ᱤᱭᱟᱹ ᱛᱟᱭ, ᱱᱚᱣᱟ ᱨᱟᱢᱟ ᱛᱟᱭ᱾ ᱪᱮᱫ ᱞᱮᱠᱟ ᱚᱡᱽᱨᱟ ᱪᱟᱵᱟ ᱟᱠᱟᱫ᱾ ᱫᱩ ᱚᱸᱰᱮ ᱫᱚ ᱠᱟᱹᱢᱤ ᱫᱚ᱾ ᱟᱨ ᱱᱩᱭ ᱫᱚ ᱥᱟᱵ ᱛᱟᱞᱮ ᱵᱟᱭ ᱵᱟᱲᱟᱭᱟ, ᱵᱟᱹᱵᱩ ᱫᱚ ᱥᱟᱵ ᱵᱟᱭ ᱵᱟᱲᱟᱭᱟ᱾ ᱪᱤᱯᱩᱭ ᱠᱟᱱᱟᱭ ᱱᱚᱝᱠᱟ ᱛᱮ᱾ ᱟᱨ ᱚᱱᱟ ᱵᱟᱠᱥᱟ ᱫᱚ, ᱚᱱᱟ ᱫᱚ ᱤᱭᱟᱹ ᱨᱮᱠᱚ ᱮᱢᱟᱢᱟ, ᱵᱟᱯᱞᱟ ᱨᱮ ᱥᱮ? ᱚᱱᱟ ᱵᱟᱯᱞᱟ ᱨᱮᱠᱚ ᱮᱢᱟᱢᱟ, ᱚᱱᱟ ᱵᱟᱠᱥᱟ ᱫᱚ᱾ ᱦᱳᱭ᱾ ᱚ, ᱚᱱᱟ ᱫᱚ ᱥᱮᱫᱟᱭ ᱚᱱᱟ ᱞᱩᱜᱽᱲᱤ ᱤᱫᱤ ᱵᱟᱠᱥᱟ ᱛᱟᱦᱮᱸ ᱠᱟᱱᱟ ᱛᱮ, ᱢᱟᱲᱟᱝ ᱡᱟᱦᱟᱸ ᱱᱤᱴᱩ ᱛᱟᱦᱮᱸ ᱠᱟᱱᱟ, ᱚᱱᱟ ᱵᱟᱠᱥᱟ᱾ ᱵᱟᱥᱠᱟ ᱫᱚ ᱵᱟᱝ, ᱵᱟᱥᱠᱮᱴ ᱠᱚ ᱞᱟᱹᱭᱟ, ᱵᱟᱥᱠᱮᱴ᱾ ᱵᱟᱥᱠᱮᱴ ᱠᱟᱱ ᱜᱮᱛᱚ᱾ ᱚᱱᱟ ᱛᱚ ᱵᱟᱥᱠᱮᱴ ᱦᱮᱸ ᱥᱮ? ᱥᱮᱫᱟᱭ ᱦᱚᱲ ᱠᱚ ᱚᱱᱟ ᱛᱚ ᱞᱩᱜᱽᱲᱤ ᱛᱟᱜ ᱠᱚ ᱤᱫᱤᱭᱟ ᱱᱚᱣᱟ ᱵᱟᱥᱠᱮᱴ ᱛᱮᱫᱚ᱾ ᱵᱟᱹᱵᱩ ᱟᱱᱫᱟᱨ ᱨᱮ ᱵᱚᱞᱚ ᱠᱟᱫᱮᱭᱟ᱾ रहने दो ना, यहाँ पे काहे लेके जा रहा है? ᱫᱩᱞᱟᱹᱲ ᱧᱟᱢ ᱞᱟᱜᱟᱱ ᱜᱮ ᱱᱤᱛᱚᱜ ᱦᱮᱡ ᱟᱠᱟᱱᱟ ᱵᱟᱪᱮ ᱢᱟᱹᱱᱢᱤ ᱠᱚ ᱴᱷᱮᱱ ᱦᱮᱸ ᱥᱮ? लेके जाना नहीं सोना। ᱦᱚᱪᱚᱣᱟᱭ ᱢᱮ, ᱤᱫᱤ ᱦᱚᱪᱚᱣᱟᱭ ᱢᱮ᱾ रुको ना, तुमको क्या हो रहा है? ᱤᱫᱤ ᱦᱚᱪᱚᱣᱟᱭ ᱢᱮ᱾ तुम नहीं कर रहा, तुम छू देगा तो। ᱟᱨ ᱟᱢ ᱥᱠᱩᱞᱮᱢ ᱪᱟᱞᱟᱜ ᱠᱷᱟᱱ ᱫᱚ ᱚᱠᱚᱭ ᱧᱮᱞᱮᱭᱟ? ᱟᱨ ᱛᱤᱱᱟᱹᱜ ᱪᱮᱦᱨᱟ ᱦᱟᱣᱟ ᱵᱟᱡᱟᱜ ᱠᱟᱱᱟ᱾ ठीक है, तो वहीं पे लेके जा रहे हैं। Bye bye. ᱦᱮᱸ ᱵᱟᱹᱵᱩ, ᱥᱠᱩᱞᱮᱢ ᱪᱟᱞᱟᱜ ᱠᱷᱟᱱ ᱚᱠᱚᱭ ᱱᱟᱜ ᱧᱮᱞᱮᱭᱟ? जा, वहाँ नहीं, यहाँ पे। ठीक है। वाह, कितना अच्छा हवा है। उसको खाने का दो। खाने का? खाने का तो नहीं देगा। आपने तो खा लिया बिस्किट। इसको तो चोको दिए। खाता है वो तो। ᱡᱩᱞᱟᱹᱜ ᱠᱟᱱᱟ᱾ वो तो चना खाता है, चना। अरे। वो देखो, वो झूल रहा है रे, देखो। बेटू, तुम्हारा झूला ऊपर में। ᱡᱟᱸᱜᱟ ᱯᱟᱞᱮ ᱵᱮᱥ ᱴᱷᱤᱠ ᱵᱟᱭ ᱛᱤᱸᱜᱩ ᱫᱟᱲᱮᱭᱟᱜ ᱠᱟᱱᱟ, ᱦᱮᱸ ᱥᱮ? ᱵᱟᱭ ᱯᱟᱹᱨᱠᱟᱹᱣ ᱠᱟᱱ ᱫᱚ᱾ ᱦᱮᱸ, ᱚᱱᱟ ᱞᱟᱹᱜᱤᱫ, ᱦᱮᱸ ᱥᱮ? ᱚᱱᱟ ᱢᱟ ᱵᱮᱥ ᱴᱷᱤᱠ᱾ ᱡᱷᱩᱞᱟ, ᱡᱷᱩᱞᱟ ᱠᱟᱱᱟ᱾ ᱪᱤᱠᱟ ᱢᱟᱹᱱᱢᱤ ᱴᱷᱮᱱ ᱦᱮᱡ ᱟᱠᱟᱱᱟ, ᱢᱟᱹᱱᱢᱤᱭᱟᱜ ᱫᱩᱞᱟᱹᱲ ᱧᱟᱢ ᱞᱟᱹᱜᱤᱫ᱾ हेलो। इसको चलने लेकिन यहाँ पे एक इंसान है जो इसे सिर्फ डांटेगा। देखो, उसमें और यहाँ पे सब प्यार करने वाले हैं। इसका मुंह घुस गया। ᱛᱤᱱᱟᱹᱜ ᱠᱷᱮᱞ ᱮᱢᱟ ᱧᱮᱞ ᱨᱮ, ᱪᱮᱫ ᱞᱮᱠᱟᱭ ᱠᱷᱮᱞ ᱮ ᱱᱤ? ᱩᱱᱤ ᱪᱮᱛᱟᱱᱮ ᱨᱟᱠᱟᱵ ᱠᱟᱱᱟ᱾ ᱧᱩᱨ ᱮᱱᱟ ᱚᱸᱰᱮ ᱠᱷᱚᱱ ᱜᱮ, ᱵᱟᱭ ᱨᱟᱠᱟᱵ ᱫᱟᱲᱮᱭᱟᱫᱟ᱾ ᱚ ᱦᱚᱸ, ᱚᱸᱰᱮ ᱱᱩᱭ ᱫᱚ ᱡᱷᱩᱞᱟᱹᱜ ᱠᱟᱱᱟᱭ, ᱡᱷᱩᱞᱟᱹ᱾ ᱟᱹᱰᱤ ᱡᱷᱩᱞᱟᱹᱜ ᱠᱟᱱᱟ᱾ ᱡᱷᱩᱞᱟᱹ ᱵᱟᱹᱵᱩ᱾ ᱠᱩᱲᱤ ᱠᱟᱱᱟᱭ ᱥᱮ ᱠᱚᱲᱟ ᱠᱟᱱᱟᱭ? ᱠᱩᱲᱤ᱾ ᱪᱮᱛᱟᱱᱮ ᱨᱟᱠᱟᱵ ᱠᱟᱱ ᱫᱚ ᱰᱩᱞᱟᱹ ᱰᱩᱞᱟᱹᱜ ᱟᱭ ᱱᱟᱜ᱾ गुस्सा हो रहा है, चढ़ने। ᱡᱷᱩᱞᱟᱹ ᱢᱮ᱾ दीदी, गुस्सा हो रहा है, चढ़ने नहीं सक रहा है जो, इसीलिए। गुस्सा हो रहा है, वो खेल रहा है। ᱯᱩᱭᱥᱟᱹ ᱫᱮᱭᱟ᱾ ᱨᱟᱢᱟ ᱛᱮ ᱨᱟᱹᱯᱩᱫ ᱮᱱ ᱫᱚ ᱥᱮ? ᱪᱩᱯᱤ ᱠᱚ ᱤᱞ ᱠᱚ ᱜᱮᱫ ᱦᱩᱭ ᱟᱠᱟᱫ ᱛᱟᱭᱟ᱾ ᱱᱚᱜᱼᱚᱭ ᱱᱚᱣᱟ ᱠᱚᱨᱮ ᱛᱮ ᱱᱚᱜᱼᱚᱭ ᱤᱞ ᱠᱚ ᱛᱟᱭ ᱢᱮᱱᱟᱜᱼᱟ, ᱱᱚᱜᱼᱚᱭ ᱛᱟᱹᱨᱤᱡ᱾ ᱱᱚᱜᱼᱚᱭ ᱛᱟᱹᱨᱤᱡ᱾ ᱩᱱᱤ ᱜᱮ, ᱩᱱᱤ, ᱩᱱᱤ ᱜᱮ ᱠᱟᱱᱟᱭ᱾ ᱱᱚᱜᱼᱚ ᱱᱟ ᱠᱚᱨᱮ ᱤᱞ ᱠᱚ ᱛᱟᱭ ᱢᱮᱱᱟᱜᱼᱟ, ᱚᱱᱟ ᱠᱚ ᱜᱮᱫ ᱟᱠᱟᱫ ᱛᱟᱭᱟ᱾ ᱮ, ᱢᱚᱛ ᱠᱟᱨᱚ, ᱟᱞᱚᱢ ᱤᱭᱟᱹᱭᱟ, ᱛᱟᱦᱮᱸ ᱢᱮ᱾ ᱩᱱᱤ, ᱩᱱᱤ᱾ ᱦᱟᱱᱮ ᱩᱱᱤ ᱫᱮᱡ ᱞᱮᱱᱟᱭ, ᱦᱟᱱᱮ ᱩᱱᱤ ᱫᱮᱡ᱾ ᱧᱩᱨᱤ ᱠᱟᱱ ᱫᱚᱭ ᱱᱩᱭ ᱫᱚ᱾ क्या हम झूला कर रहे थे, मैं तो नहीं है क्या? ᱥᱟᱨᱠᱮᱥ ᱮ ᱫᱮᱠᱷᱟᱣ ᱧᱟᱢᱮᱫ ᱛᱟᱦᱮᱱᱟ, ᱥᱟᱨᱠᱮᱥ ᱟᱭ᱾ ᱥᱟᱨᱠᱟᱥ ᱮᱜᱼᱟᱭ ᱪᱮ? ᱵᱚᱰᱤ ᱵᱮᱱᱟᱣ᱾ ᱟᱨ ᱡᱷᱩᱞᱟᱹ ᱮᱱᱟ ᱪᱮᱫ ᱞᱮᱠᱟᱱᱟᱜ ᱰᱩᱪᱩᱠ ᱰᱩᱪᱩᱠ ᱱᱟ ᱡᱷᱩᱞᱟᱹ᱾ ᱨᱮᱸᱜᱮᱡ ᱠᱟᱱᱟ᱾ ᱪᱮᱫ ᱞᱮᱠᱟ ᱯᱟᱸᱠ ᱯᱟᱸᱠ ᱩᱰᱟᱹᱜ ᱠᱟᱱᱟ, ᱯᱟᱸᱠ ᱯᱟᱸᱠ ᱮᱜᱼᱟᱭ, ᱯᱟᱸᱠ ᱯᱟᱸᱠ ᱮᱜᱼᱟᱭ᱾ ᱟᱹᱰᱤ ᱡᱟᱝ ᱤᱭᱟᱹᱛᱮ ᱵᱟᱭ ᱫᱮᱡ ᱫᱟᱲᱮᱭᱟᱫᱟ, ᱵᱮᱪᱟᱨᱟ᱾ ᱢᱚᱪᱟᱛᱮ ᱤᱭᱟᱹᱭᱮᱜᱼᱟᱭ᱾ ᱡᱷᱩᱞᱟᱹ ᱥᱟᱱᱟᱭᱮ ᱠᱟᱱᱟ᱾ ᱟᱨ ᱦᱟᱹᱱᱤ, ᱠᱷᱮᱞ ᱦᱚᱪᱚ ᱢᱮ, ᱠᱷᱮᱞ ᱦᱚᱪᱚ ᱢᱮ᱾ ᱛᱤᱱᱟᱹᱜ ᱟᱨᱚ ᱫᱮᱡᱚᱜ ᱢᱮ, ᱟᱨᱚ ᱫᱮᱡᱚᱜ ᱢᱮ᱾ हम इसको देखने के लिए You can do it. ᱵᱟᱭ ᱫᱮᱡ ᱫᱟᱲᱮᱭᱟᱜ ᱠᱟᱱᱟ᱾ तेरा झूला पीछे में है मिट्ठू। ये देख, मिट्ठू पीछे से ढकल रहा है जो। ᱱᱤᱴᱩ, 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 ᱥᱟᱨᱠᱮᱥ ᱮᱱᱮᱡ ᱧᱮᱞ ᱪᱮᱫ ᱞᱮᱠᱟ ᱫᱮᱡᱚᱜ ᱠᱟᱱᱟ᱾ ᱱᱮ, ᱱᱮ, ᱱᱮ᱾ ᱫᱮᱡ ᱵᱟᱭ ᱫᱟᱲᱮᱭᱟᱜ ᱠᱟᱱᱟ᱾ ᱯᱷᱤᱨ ᱥᱮ᱾ आदत, अरे आदत ऐसा ना लगन। इसका आदत हो गया है। हाँ, आदत हो जाएगा तो सीख जाएगा पूरा। ᱯᱷᱤᱨ ᱯᱩᱨᱟᱹ ᱡᱷᱩᱞᱟᱹ ᱨᱮᱱᱟᱜ ᱫᱮᱡᱚᱜᱼᱟ᱾ You can do it. बाहर तक चढ़ गया। ᱟᱢ ᱚᱱᱠᱟ ᱫᱮᱡ ᱫᱟᱲᱮᱭᱟᱜ ᱟᱢ? ᱦᱮᱸ? ᱫᱮᱡ ᱫᱟᱲᱮᱭᱟᱜ ᱟᱢ? ᱫᱮᱡ ᱵᱟᱭ ᱫᱟᱲᱮᱭᱟᱜ ᱠᱟᱱᱟ᱾ ᱦᱮᱸ, ᱟᱹᱰᱤ ᱚᱱᱠᱟᱢ ᱫᱮᱡ ᱫᱟᱲᱮᱭᱟᱜᱼᱟ᱾ वो चढ़ पाते हैं? ᱱᱤᱴᱩ ᱛᱤᱱᱟᱹᱜ ᱴᱮᱞᱮᱱᱴ ᱜᱮᱭᱟᱭ᱾ ᱚᱱᱮ, मिट्ठू, जोर से पकड़ो। झूले। ᱜᱮᱨ ᱜᱮᱨ ᱛᱮᱜᱮ ᱱᱟ ᱠᱷᱟᱸᱪᱟ ᱨᱮᱱᱟᱜ ᱤᱭᱟᱹ ᱪᱟᱵᱟᱭᱟ᱾ ᱚᱱᱮ ᱚᱱᱠᱟ ᱜᱮᱨᱟ ᱥᱮ ᱱᱟ ᱯᱩᱨᱟᱹ ᱚᱱᱟ ᱠᱚ ᱚᱪᱚᱜ ᱪᱟᱵᱟᱭᱟ ᱥᱮ ᱭᱳ? ᱜᱮᱨ ᱠᱷᱟᱱ ᱚᱱᱟ ᱠᱚ ᱚᱪᱚᱜ ᱪᱟᱵᱟᱭᱟ᱾ इसको झूला झूला आने नहीं आता। ᱢᱟᱲᱟᱝ ᱱᱤᱴᱩ ᱢᱟ ᱩᱰᱟᱹᱣ ᱮᱱᱟ ᱟᱨ ᱩᱱᱤ ᱥᱮᱠᱮᱱᱰ ᱱᱤᱴᱩ ᱦᱮᱡ ᱮᱱᱟᱭ᱾ वो तो मेरा मिट्ठू था। हाँ, तेरा मिट्ठू था, आप लोग का नहीं था। नहीं। हाँ। आदत सीखा है ना चढ़ने के लिए। पापा के जैसे। आदत नहीं सीखा है। ये देखो, कैसे चढ़ गया। झूला, झूला। ᱡᱷᱩᱞᱟ ᱨᱟ ᱡᱷᱩᱞᱟ᱾ तुम कम मार कर दिया मैं तू, तुमको पैसा मिलेगा जब मैं तू बड़ा होगा। अब पैसा मिलेगा। ऐसे तो कमाल मिलेगा। जब ये बड़ा होगा ना मेरे जैसा बड़ी, तो उसको पैसा ᱡᱷᱩᱞᱟ ᱨᱮ ᱫᱮᱡ ᱥᱟᱱᱟᱭᱮ ᱠᱟᱱᱟ᱾ ᱚᱱᱟ ᱛᱚ ᱛᱟᱭ ᱡᱷᱩᱞᱟᱹ ᱞᱮᱠᱟ ᱠᱟᱱᱟ᱾ ᱟᱨᱦᱚᱸ ᱫᱮᱡᱚᱜ᱾ ᱯᱩᱥᱤ ᱠᱚ ᱡᱟᱦᱟᱸᱭ ᱜᱮ ᱥᱮᱛᱟ ᱠᱚ जितना बार गिरेगा वो उतना बार उठेगा, तब तो सीखेगा। मत करो ना तुम उसको। आगे जा। चलो, कोई गिरेगा, चढ़ेगा, गिरेगा, चढ़ेगा, तब तो सीखेगा। ᱟᱪᱪᱷᱟ, ᱱᱩᱭ ᱫᱚ ᱢᱟᱡᱟ ᱵᱩᱡᱷᱟᱹᱣᱮᱫᱼᱟ ᱚᱸᱰᱮ ᱡᱷᱩᱞᱟᱹ ᱨᱮ ᱫᱮᱡ ᱠᱟᱛᱮ ᱯᱷᱤᱨ ᱫᱩᱵᱟᱨᱟ ᱦᱟᱱᱮ᱾ ᱠᱷᱮᱞ ᱠᱟᱱᱟᱭ᱾ ᱦᱟᱱᱮ᱾ इधर देखो। देखा नहीं तो देखा। देखो एक में। उसको मत हिलाओ रे, का हिलाओ? तुम बहुत हिलाएगा। चलो, झूला कर रहे हैं। हाँ, नीटू तले। ᱟᱨ ᱪᱩᱯᱤ ᱫᱚ ᱞᱮᱜᱮᱫ ᱠᱟᱱᱟ᱾ ᱟᱹᱛᱷᱟᱹᱲᱤ ᱜᱮᱫ ᱟᱠᱟᱫ ᱫᱚᱭ ᱪᱩᱯᱤ ᱦᱚᱸ ᱪᱮᱦᱨᱟ ᱞᱮᱠᱟ ᱜᱮᱫ ᱠᱚᱣᱟᱭ᱾ ᱪᱟᱴᱩᱞ ᱪᱟᱴᱩᱞ ᱞᱮ ᱜᱮᱫ ᱟᱠᱟᱫ ᱫᱮ᱾